ᱠᱟᱡᱚᱞ, ᱛᱮᱦᱮᱧ ᱟᱹᱰᱤ ᱱᱟᱯᱟᱭᱮᱢ ᱧᱮᱞᱚᱜ ᱠᱟᱱᱟ᱾ ᱥᱮᱛᱟᱜ ᱥᱮᱛᱟᱜ ᱚᱠᱟ ᱥᱮᱫ ᱮᱢ ᱥᱚᱡᱷᱮᱭᱮᱱᱟ? ᱡᱟᱦᱟᱱᱟᱜ ᱠᱷᱟᱥ ᱠᱟᱛᱷᱟ ᱢᱮᱱᱟᱜᱼᱟ ᱥᱮ ᱪᱮᱫ? ᱥᱮᱛᱟᱜ ᱛᱚᱨᱟᱧ ᱥᱟᱯᱲᱟᱣ ᱠᱟᱱᱟ ᱢᱮᱱᱫᱚ ᱟᱞᱚᱢ ᱢᱚᱱᱮᱭᱟ ᱡᱮ ᱤᱧ ᱫᱚ ᱫᱟᱬᱟ ᱵᱟᱲᱟ ᱥᱮ ᱯᱮᱲᱟ ᱦᱚᱲᱚᱜ ᱤᱧ ᱦᱮᱡ ᱟᱠᱟᱱᱟ᱾ ᱤᱧᱤᱧ ᱟᱸᱡᱚᱢ ᱟᱠᱟᱫ ᱟᱯᱮ ᱥᱩᱨ ᱨᱮ ᱢᱤᱫᱴᱮᱱ ᱢᱟᱥᱴᱚᱨ ᱢᱮᱱᱟᱭᱟ, ᱩᱱᱤ ᱫᱚ ᱴᱤᱭᱩᱥᱚᱱᱮ ᱯᱟᱲᱦᱟᱣᱮᱫ ᱠᱚᱣᱟ᱾ ᱟᱪᱪᱷᱟ, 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 ᱚᱱᱟ ᱴᱤᱭᱩᱥᱚᱱ ᱥᱮᱱᱴᱟᱨ ᱢᱮᱱᱛᱮᱢ ᱦᱮᱡ ᱟᱠᱟᱱᱟ, ᱢᱟᱱᱮ ᱯᱟᱲᱦᱟᱜ ᱞᱟᱹᱜᱤᱫ ᱜᱮ? ᱚᱸᱰᱮ ᱢᱟ ᱟᱞᱮ ᱜᱮᱞᱮ ᱯᱟᱲᱦᱟᱜ ᱠᱟᱱ, ᱚᱸᱰᱮ ᱢᱟ ᱤᱧ ᱦᱚᱧ ᱯᱟᱲᱦᱟᱜ ᱠᱟᱱᱟ᱾ ᱠᱟᱡᱚᱞ, ᱟᱫᱚᱧ ᱟᱸᱡᱚᱢ ᱟᱠᱟᱫᱼᱟ ᱵᱤᱱᱤᱰ ᱠᱚᱦᱚᱸ ᱟᱹᱰᱤ ᱩᱥᱟᱹᱨᱟ ᱜᱮ ᱦᱩᱭᱩᱜ ᱞᱟᱹᱜᱤᱫᱚᱜ ᱠᱟᱱᱟ, ᱟᱨ ᱚᱱᱟ ᱢᱤᱫ ᱪᱟᱸᱫᱳ ᱨᱮ ᱟᱢ ᱴᱤᱭᱩᱥᱚᱱ ᱨᱮᱢ ᱢᱮᱱᱮᱡᱽ ᱫᱟᱲᱮᱭᱟᱜᱼᱟ? ᱪᱮᱫ ᱢᱤᱫ ᱢᱟᱹᱦᱱᱟᱹ ᱨᱮ ᱟᱢ ᱥᱟᱱᱟᱢᱟᱜ ᱮᱢ ᱛᱮᱭᱟᱨᱤ ᱫᱟᱲᱮᱭᱟᱜ ᱜᱮᱭᱟ? ᱟᱨ ᱪᱮᱫ ᱮᱢ ᱢᱮᱱ ᱫᱟᱲᱮᱭᱟᱜᱼᱟ ᱞᱚᱠᱷᱚᱱ, ᱴᱤᱭᱩᱥᱚᱱ ᱞᱟᱹᱜᱤᱫ ᱯᱚᱭᱥᱟ ᱦᱚᱸ ᱵᱟᱠᱚ ᱮᱢᱟᱦᱤᱧ ᱠᱟᱱ ᱛᱟᱦᱮᱱᱟ᱾ ᱟᱫᱚᱧ ᱢᱚᱱᱮ ᱠᱮᱜᱼᱟ ᱢᱤᱫ ᱪᱟᱸᱫᱳ ᱜᱟᱱ ᱛᱮᱦᱚᱸ ᱡᱟᱦᱟᱸ ᱛᱤᱱᱟᱹᱜ ᱜᱟᱱᱤᱧ ᱯᱟᱲᱦᱟᱜᱼᱟ ᱠᱷᱟᱱ ᱜᱮ ᱵᱩᱜᱤ ᱠᱚᱜᱼᱟ᱾ ᱟᱯᱮ ᱚᱲᱟᱜ ᱦᱚᱲ ᱩᱱᱟᱹᱜ ᱠᱟᱧᱡᱩᱥ ᱪᱤᱠᱟᱹ ᱛᱮᱠᱚ ᱦᱩᱭ ᱫᱟᱲᱮᱭᱟᱜᱼᱟ? ᱟᱢ ᱞᱟᱹᱜᱤᱫ ᱤᱱᱟᱹᱜ ᱠᱚ ᱠᱟᱧᱡᱩᱥᱟ, ᱛᱚᱵᱮ ᱮᱴᱟᱜ ᱦᱚᱲ ᱞᱟᱜ ᱫᱚ ᱟᱨᱚ ᱜᱮᱠᱚ ᱠᱟᱧᱡᱩᱥᱟ ᱛᱚᱵᱮ᱾ ᱟᱨᱦᱚᱸ ᱚᱱᱟ ᱥᱟᱶᱛᱮ ᱤᱧ ᱵᱟᱵᱟᱭ ᱢᱮᱛᱟ ᱦᱚᱧ ᱠᱟᱱᱟ, ᱡᱩᱫᱤ ᱟᱢ ᱮᱠᱡᱟᱢ ᱨᱮᱢ ᱯᱷᱮᱞᱚᱜᱼᱟ ᱥᱮ, ᱨᱤᱠᱥᱟ ᱦᱟᱹᱱᱤ ᱴᱷᱮᱱ ᱞᱮ ᱵᱟᱯᱞᱟ ᱠᱟᱢᱟ᱾ ᱟᱨᱮ ᱵᱟᱦ! ᱟᱨ ᱤᱧ ᱵᱟᱵᱟ ᱫᱚ ᱪᱮᱫ ᱮ ᱢᱮᱱ ᱟᱠᱟᱫ ᱵᱟᱲᱟᱭᱟᱢ? ᱤᱧ ᱵᱟᱵᱟ ᱫᱚ ᱱᱚᱣᱟᱭ ᱢᱮᱱ ᱟᱠᱟᱫ, ᱡᱩᱫᱤ ᱟᱢ ᱮᱠᱡᱟᱢ ᱨᱮᱢ ᱯᱷᱮᱞᱚᱜᱼᱟ ᱥᱮ, ᱛᱚ ᱢᱤᱫ ᱨᱤᱠᱥᱟᱧ ᱠᱤᱨᱤᱧ ᱟᱢᱟ᱾ ᱟᱫᱚ ᱤᱧ ᱵᱟᱵᱟ ᱨᱤᱠᱥᱟᱭ ᱠᱤᱨᱤᱧᱟᱹᱧ ᱜᱮᱭᱟ᱾ ᱟᱢ ᱵᱟᱵᱟ ᱨᱤᱠᱥᱟᱭ ᱠᱤᱨᱤᱧ ᱟᱢᱟ? ᱢᱟ ᱛᱚᱵᱮ ᱟᱞᱚᱢ ᱚᱞᱚᱜᱼᱟ᱾ ᱤᱧ ᱫᱚ ᱱᱤᱭᱟᱹ ᱵᱟᱹᱧ ᱵᱩᱡᱷᱟᱹᱣ ᱫᱟᱲᱮᱭᱟᱜ ᱠᱟᱱᱟ, ᱠᱩᱲᱤ ᱟᱡ ᱵᱟᱵᱟ ᱤᱧᱮ ᱠᱩᱥᱤᱭᱟᱹᱧ ᱠᱟᱱᱟ ᱥᱮ ᱪᱮᱫ? ᱥᱮ ᱠᱩᱲᱤᱭᱮ ᱠᱩᱥᱤᱭᱟᱹᱧ ᱠᱟᱱᱟ? ᱨᱤᱠᱥᱟ ᱵᱟᱞᱟᱭ ᱢᱮᱱᱮᱜᱼᱟ, ᱟᱨ ᱤᱧ ᱵᱟᱵᱟ ᱫᱚ ᱨᱤᱠᱥᱟ ᱠᱤᱨᱤᱧᱟᱹᱧ ᱞᱟᱹᱜᱤᱫ ᱫᱚ᱾ ᱮᱭᱥᱮ ᱦᱚᱸ ᱪᱮᱫ ᱮᱢ ᱢᱮᱱᱟ, ᱠᱩᱲᱤ ᱟᱹᱰᱤ ᱮ ᱪᱚᱨᱚᱠ ᱜᱮᱭᱟ, ᱪᱟᱞᱟᱜ ᱜᱮᱭᱟ᱾ ᱮᱭ ᱞᱚᱠᱷᱚᱱ, ᱪᱮᱫ ᱮᱢ ᱩᱭᱦᱟᱹᱨ ᱡᱚᱝ ᱠᱟᱱᱟ? ᱫᱮᱞᱟᱝ ᱩᱫᱩᱜ ᱦᱚ ᱟᱹᱧ ᱢᱮᱥᱮ᱾ ᱦᱚᱸ, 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 ᱫᱮᱞᱟᱝ, ᱫᱮᱞᱟᱝ᱾